ᱵᱮᱞ ᱯᱩᱥᱯᱟ ᱛᱟᱦᱮᱱᱟ᱾ ᱦᱮᱞᱳ, ᱟᱨ ᱛᱮᱦᱮᱧ ᱫᱚ ᱱᱟᱦᱟᱜ ᱡᱟᱱᱩᱣᱟᱨᱤ 21 ᱛᱟᱹᱨᱤᱠᱷ ᱠᱟᱱᱟ ᱱᱟᱦᱟᱜ, ᱟᱨ ᱛᱮᱦᱮᱧ ᱫᱚ ᱱᱟᱦᱟᱜ ᱵᱮᱞ ᱯᱩᱥ ᱥᱮᱸᱜᱮᱞ ᱞᱮᱵᱮᱫ ᱫᱚᱥᱟᱨ ᱦᱤᱞᱳᱜ ᱠᱟᱱᱟ᱾ ᱦᱚᱞᱟ 20 ᱛᱟᱹᱨᱤᱠᱷ ᱵᱮᱞ ᱯᱩᱥ ᱨᱮᱫᱚ ᱥᱮᱸᱜᱮᱞ ᱠᱚ ᱞᱮᱵᱮᱫ ᱠᱮᱜᱼᱟ᱾ ᱟᱨ ᱛᱮᱦᱮᱧ ᱫᱚ ᱱᱟᱦᱟᱜ ᱦᱩᱭᱩᱜ ᱠᱟᱱᱟ 21 ᱛᱟᱹᱨᱤᱠᱷ᱾ ᱛᱮᱦᱮᱧ ᱫᱚ ᱯᱟᱛᱟ ᱮᱱᱮᱡ ᱟᱠᱚ ᱱᱟᱦᱟᱜ ᱵᱮᱞ ᱯᱩᱥ ᱨᱮ᱾ ᱛᱚ ᱚᱸᱰᱮ ᱱᱟᱦᱟᱜ ᱞᱮ ᱪᱟᱞᱟᱜᱼᱟ, ᱯᱟᱛᱟ ᱮᱱᱮᱡ ᱠᱚᱧ ᱫᱮᱠᱷᱟᱣ ᱟᱯᱮᱭᱟ ᱱᱟᱦᱟᱜ, ᱟᱨ ᱧᱮᱞ ᱟᱯᱮ ᱱᱟᱦᱟᱜ ᱪᱮᱫ ᱞᱮᱠᱟ ᱚᱸᱰᱮ ᱵᱷᱤᱲᱚᱜ ᱠᱟᱱᱟ ᱠᱚ, ᱯᱟᱛᱟ ᱠᱚ ᱪᱮᱫ ᱞᱮᱠᱟ ᱠᱚ ᱮᱱᱮᱡ ᱠᱟᱱᱟ᱾ ᱟᱨ ᱱᱚᱛᱮ ᱨᱮ ᱚᱲᱟᱜ ᱥᱮᱫ ᱨᱮ ᱪᱮᱫ ᱠᱚᱠᱚ ᱪᱤᱠᱟᱹᱭᱮᱫᱼᱟ, ᱪᱚᱞᱚᱧ ᱫᱮᱠᱷᱟᱣ ᱟᱯᱮ ᱠᱟᱱᱟ ᱱᱟᱦᱟᱜ᱾ ᱱᱚᱛᱮ ᱨᱮ ᱵᱟᱨᱭᱟ ᱥᱤᱢ ᱞᱮ ᱫᱚᱦᱚ ᱠᱟᱜ ᱠᱤᱱᱟ, ᱫᱩᱲᱩᱵ ᱟᱠᱟᱱᱟ ᱠᱤᱱ᱾ ᱟᱨ ᱱᱤᱛᱚᱝ ᱟᱞᱮ ᱨᱮᱰᱤ ᱪᱟᱵᱟᱭᱮᱱᱟ ᱱᱟᱦᱟᱜ ᱞᱮ ᱵᱮᱞᱯᱩᱥ ᱯᱟᱛᱟ ᱪᱟᱞᱟᱜ ᱞᱟᱹᱜᱤᱫ ᱛᱮ᱾ ᱟᱨ ᱱᱩᱭ ᱠᱚᱲᱟ ᱛᱟᱞᱮ ᱩᱱᱟᱹᱜ ᱞᱮᱴ ᱮ ᱩᱢᱩᱜ ᱠᱟᱱᱟ, ᱱᱤᱛᱚᱝ 4ᱴᱟ ᱦᱩᱭᱩᱜ ᱠᱟᱱ ᱜᱮᱭᱟ᱾ ᱟᱨ ᱵᱟᱭ ᱪᱮᱫ ᱵᱟᱢ ᱟᱹᱜᱩᱭᱟ? ᱢᱮᱫ ᱯᱚᱨᱮᱢ ᱞᱟᱜᱟᱣᱟᱭ ᱠᱟᱱ ᱫᱚ᱾ ᱚᱱᱟ ᱥᱟᱭᱤᱰ ᱧᱚᱜ ᱛᱮ ᱞᱟᱜᱟᱣ ᱢᱮ, ᱪᱩᱵ ᱟᱹᱜᱩᱣᱟᱭ ᱚᱱᱟ ᱨᱤᱯᱤ ᱡᱚᱜ ᱠᱚ᱾ ᱚᱱᱟ ᱤᱭᱟᱹ ᱢᱤᱫᱴᱤᱡ ᱢᱟ ᱢᱤᱛᱟᱹᱧ ᱠᱟᱱ ᱫᱚ ᱵᱟᱞᱮ ᱤᱫᱤ ᱞᱮᱫ ᱛᱮ ᱱᱩᱠᱩ ᱫᱚ ᱟᱞᱚᱯᱮ ᱤᱫᱤ᱾ ᱵᱷᱤᱰᱤᱭᱳ ᱢᱮᱱᱟᱜ᱾ ᱤᱧ ᱫᱚ ᱟᱞᱚᱢ ᱵᱷᱤᱰᱤᱭᱳᱧᱟ ᱟᱹᱰᱤ ᱵᱟᱝ᱾ ᱦᱟᱱᱟ ᱯᱟᱦᱴᱟ, ᱦᱟᱱᱟ, ᱦᱟᱱᱟ ᱯᱟᱦᱴᱟ, ᱦᱟᱱᱟ ᱨᱮ᱾ ᱱᱤᱛᱚᱜ ᱵᱮᱞᱯᱩᱥ ᱞᱮ ᱪᱟᱞᱟᱜ ᱠᱟᱱᱟ, ᱯᱩᱨᱟᱹ ᱞᱮ ᱨᱮᱰᱤ ᱴᱷᱤᱠ ᱟᱠᱟᱱᱟ᱾ ᱡᱚᱛᱚ ᱚᱴᱳ ᱱᱟᱦᱟᱜ ᱦᱤᱡᱩᱜ ᱞᱟᱹᱜᱤᱫ ᱢᱮᱱᱛᱮ᱾ ᱢᱤᱫᱴᱟᱝ ᱚᱴᱳ ᱱᱟᱦᱟᱜ ᱦᱤᱡᱩᱜ ᱠᱟᱱᱟ, ᱱᱩᱠᱩ ᱫᱚ ᱤᱨᱤᱞ ᱠᱩᱲᱤ ᱛᱟᱠᱚ ᱫᱚ ᱱᱟᱦᱟᱜ ᱚᱴᱳ ᱛᱮᱠᱚ ᱪᱟᱞᱟᱜᱼᱟ, ᱟᱞᱮ ᱫᱚ ᱠᱟᱨ ᱛᱮ᱾ ᱤᱱᱟᱹᱜ ᱠᱩᱧᱡᱩᱥ, ᱠᱟᱨ ᱜᱮ ᱵᱟᱢ ᱢᱟᱜᱟ ᱞᱮᱜᱼᱟ᱾ ᱱᱚᱛᱮ ᱨᱮ ᱳᱞᱟ ᱦᱚᱸ ᱧᱟᱢ ᱠᱚᱣᱟ, ᱳᱞᱟ ᱦᱚᱸᱞᱤᱧ ᱵᱩᱠᱤᱝ ᱟᱠᱟᱫ ᱠᱚᱣᱟ᱾ ᱟᱫᱚ ᱚᱴᱳ ᱢᱮᱱᱟᱜᱼᱟ, ᱚᱴᱳ ᱜᱮᱞᱤᱧ ᱵᱩᱠᱤᱝ ᱟᱠᱟᱫ ᱠᱚᱣᱟ᱾ ᱟᱨ ᱱᱩᱠᱩᱣᱟᱜ ᱚᱴᱳ ᱛᱟᱠᱚ ᱥᱮᱴᱮᱨᱮᱱᱟ ᱱᱟᱦᱟᱜ, ᱟᱨ ᱱᱮᱛᱟᱨ ᱚᱴᱳ ᱦᱤᱡᱩᱜ ᱠᱟᱱᱟ ᱵᱮᱞᱯᱩᱥ ᱯᱟᱛᱟ ᱮᱱᱮᱡ ᱞᱟᱹᱜᱤᱫ᱾ ᱫᱮᱞᱟ, ᱫᱮᱞᱟ, ᱦᱤᱡᱩᱜ ᱢᱮ ᱞᱚᱜᱚᱱ᱾ ᱪᱤᱠᱟᱹ ᱵᱟᱲᱟᱭ ᱠᱟᱱᱟ? ᱦᱟᱹᱱᱤ ᱵᱮᱴᱟ ᱛᱟᱞᱮ ᱤᱨᱤᱞ ᱠᱩᱲᱤ ᱦᱤᱡᱩᱜ ᱠᱟᱱᱟᱭ ᱚᱱᱛᱮ ᱠᱷᱚᱱᱟᱜ, ᱦᱟᱯᱮ ᱟᱹᱰᱤ ᱥᱟᱸᱜᱮ ᱠᱚ ᱚᱰᱚᱠ ᱟᱠᱟᱱᱟ᱾ ᱧᱮᱞᱮ ᱯᱮ, ᱱᱚᱜᱼᱚᱭ ᱛᱟᱲᱟᱢ ᱠᱟᱛᱮ ᱦᱤᱡᱩᱜ ᱠᱟᱱᱟ, ᱧᱮᱞᱮ ᱯᱮ᱾ ᱟᱞᱮ ᱫᱚ ᱯᱩᱨᱟᱹ ᱨᱟᱭᱨᱚᱝᱯᱩᱨ ᱞᱮ ᱩᱴᱷᱟᱹᱣ ᱩᱛᱟᱹᱨᱚᱜ ᱠᱟᱱᱟ ᱱᱟᱦᱟᱜ᱾ ᱮ ᱢᱟ, ᱥᱮᱲ ᱜᱮ᱾ ᱩᱱᱟᱹᱜ ᱦᱚᱞᱮ ᱚᱴᱳ ᱱᱟᱜ ᱞᱮᱵᱮᱫ ᱠᱟᱱᱟ᱾ ᱩᱱᱠᱩ ᱠᱚ ᱪᱟᱞᱟᱜ ᱠᱟᱱᱟ ᱱᱟᱜ, ᱪᱚᱞᱚ᱾ ᱢᱟᱲᱟᱝ ᱨᱮ ᱫᱩᱲᱩᱵ ᱮᱱᱟᱭ, ᱦᱚᱸ᱾ ᱢᱟ ᱵᱚᱞᱚᱱ ᱯᱮ, ᱚᱠᱚᱭ ᱠᱚ? ᱦᱟᱱᱮ ᱵᱚᱱ, ᱦᱟᱱᱮ ᱠᱷᱟᱹᱲ ᱞᱮᱜᱮ ᱵᱚ ᱫᱮᱞᱟ ᱟᱵᱚ ᱫᱚ, ᱟᱵᱚᱣᱟᱜ ᱜᱨᱩᱯ᱾ ᱚᱠᱟ ᱨᱮ ᱫᱮᱡ ᱮᱱᱟᱭ ᱦᱟᱹᱱᱤ? ᱦᱟᱸᱰᱮ ᱫᱮᱡᱚᱜ ᱠᱟᱱᱟᱭ᱾ ᱠᱷᱟᱞᱟᱥᱤᱜ ᱠᱟᱱᱟᱭ᱾ ᱠᱚᱴᱷᱤ ᱢᱟᱢᱟ᱾ ᱫᱮᱞᱟ᱾ ᱫᱮᱞᱟ᱾ ᱦᱮᱸ? ᱟᱢ ᱦᱚᱸ ᱦᱤᱡᱩᱜ ᱢᱮ ᱫᱮᱞᱟ᱾ ᱚᱱᱟ ᱡᱟᱦᱟᱸ ᱧᱮᱞᱚᱜ ᱠᱟᱱᱟ, ᱚᱱᱟ ᱫᱚ ᱦᱩᱭᱩᱜ ᱠᱟᱱᱟ ᱯᱟᱨᱣᱟ ᱵᱩᱨᱩ᱾ ᱯᱟᱨᱣᱟ ᱵᱩᱨᱩ, ᱱᱚᱣᱟ ᱫᱚ ᱦᱩᱭᱩᱜᱼᱟ, ᱯᱟᱨᱣᱟ ᱵᱩᱨᱩ ᱫᱚ ᱱᱟᱜ ᱦᱩᱭᱩᱜᱼᱟ, ᱛᱤᱥ ᱦᱩᱭᱩᱜᱼᱟ ᱭᱳ? ᱱᱚᱣᱟ ᱡᱩᱱ ᱨᱮ᱾ ᱦᱮᱸ? ᱡᱩᱱ ᱥᱮᱫ ᱨᱮ᱾ ᱚ, ᱡᱩᱱ, ᱦᱚᱸ, ᱡᱩᱱ ᱥᱮᱫ ᱨᱮᱠᱚ ᱯᱟᱨᱣᱟ ᱵᱩᱨᱩ ᱨᱮ ᱥᱮᱸᱫᱽᱨᱟ ᱦᱩᱭᱩᱜᱼᱟ᱾ ᱥᱮᱸᱫᱽᱨᱟ ᱦᱩᱭᱩᱜᱼᱟ᱾ ᱱᱚᱜᱼᱚᱭ ᱱᱚᱝᱠᱟ ᱛᱮ ᱜᱮᱴ ᱠᱚ ᱵᱮᱱᱟᱣ ᱠᱟᱜᱼᱟ, ᱱᱚᱝᱠᱟ ᱛᱮᱠᱚ ᱪᱟᱞᱟᱜᱼᱟ᱾ ᱱᱚᱝᱠᱟ ᱛᱮᱠᱚ ᱪᱟᱞᱟᱜᱼᱟ, ᱦᱟᱱᱮ ᱯᱩᱨᱟᱹ ᱰᱟᱭᱨᱮᱠᱴ ᱥᱮᱸᱫᱽᱨᱟ ᱵᱩᱨᱩ ᱴᱷᱮᱱ᱾ ᱦᱳᱭᱛᱚ ᱧᱮᱞ ᱠᱮᱜᱼᱟ ᱠᱚ᱾ ᱟᱫᱚ ᱵᱟᱠᱚ ᱚᱞ ᱟᱠᱟᱫᱟ᱾ ᱚᱸᱰᱮᱱᱟᱜ ᱱᱤᱭᱚᱢ ᱟᱛᱮ ᱠᱚ ᱵᱮᱱᱟᱣ ᱠᱟᱫᱟ᱾ ᱦᱳᱭ᱾ ᱱᱚᱣᱟ ᱫᱚ ᱦᱩᱭᱩᱜ ᱠᱟᱱᱟ ᱵᱷᱟᱹᱫᱩᱥᱟᱹᱭ ᱟᱹᱛᱩ ᱠᱟᱱᱟ, ᱵᱷᱟᱹᱫᱩᱥᱟᱹᱭ᱾ ᱵᱟᱝ, ᱤᱭᱟᱹ, ᱪᱮᱫ, ᱪᱟᱹᱴᱟᱹᱱᱤ ᱥᱟᱹᱭ᱾ ᱵᱟᱝᱟ᱾ ᱠᱚᱱᱯᱷᱤᱭᱩᱡᱚᱜ ᱟᱹᱧ, ᱱᱚᱣᱟ ᱵᱷᱟᱹᱫᱩᱥᱟᱹᱭ, ᱪᱟᱹᱴᱟᱹᱱᱤ ᱥᱟᱹᱭ, ᱢᱟᱱᱮ᱾ ᱚᱠᱟᱭᱮᱱᱟ ᱠᱚ ᱟᱵᱚᱨᱮᱱ? ᱞᱟᱹᱜᱤᱫ ᱟᱫᱚ ᱦᱟᱯᱮ᱾ ᱡᱟᱦᱟᱸᱭ ᱰᱟᱺᱜᱩᱣᱟᱹ ᱠᱚᱲᱟ ᱵᱟᱯᱞᱟ ᱥᱟᱱᱟᱭᱟ, ᱮᱱᱠᱷᱟᱱ ᱫᱚ ᱚᱱᱟ ᱞᱟᱦᱟ ᱛᱮ ᱪᱮᱫᱟᱜ ᱥᱚᱢᱵᱷᱚᱵ ᱟᱹᱞᱤᱧ ᱯᱟᱨᱴᱤ, ᱯᱩᱨᱟᱹ ᱯᱟᱨᱴᱤ ᱟᱹᱣᱨᱤ ᱞᱤᱧ ᱧᱮᱞ ᱧᱟᱢ ᱠᱚᱣᱟ, ᱚᱠᱟ ᱥᱮᱫ ᱨᱮ ᱢᱮᱱᱟᱜ ᱠᱚᱣᱟ ᱱᱟᱦᱟᱜ᱾ ᱮᱠᱟᱞᱛᱮ ᱟᱞᱮ ᱜᱚᱵᱷᱚᱨᱱᱢᱮᱱᱴ ᱯᱟᱦᱴᱟ ᱥᱮᱫ ᱠᱷᱚᱱ ᱚᱱᱟ ᱦᱚᱸ ᱩᱞᱞᱮᱠᱷ ᱦᱩᱭᱩᱜ ᱠᱟᱱᱟ, ᱡᱮᱢᱚᱱ ᱚᱱᱟ ᱨᱮᱭᱟᱜ ᱠᱷᱟᱨᱵᱟᱨ ᱫᱚ ᱟᱵᱚ ᱵᱚᱱ ᱮᱢᱟ᱾ ᱟᱵᱚ ᱥᱟᱶᱛᱟ ᱵᱞᱚᱠ ᱪᱟᱨ ᱡᱟᱭᱜᱟ ᱢᱮᱱᱟᱭᱟ᱾ ᱦᱮᱞᱳ᱾ ᱟᱹᱰᱤ ᱩᱥᱟᱹᱨᱟ ᱥᱟᱺᱦᱤᱡ ᱵᱮᱱ ᱦᱤᱡᱩᱜᱼᱟ᱾ ᱱᱚᱣᱟ ᱢᱟ ᱠᱟᱛᱷᱟ ᱫᱚ ᱟᱯᱮ ᱜᱮ ᱵᱟᱝ ᱠᱟᱱᱟ᱾ ᱱᱚᱣᱟ ᱱᱤᱛᱚᱜ ᱫᱚ ᱫᱚᱦᱲᱟ ᱫᱚ ᱵᱟᱯᱮ ᱧᱟᱢᱟ᱾ ᱛᱮᱦᱮᱧ ᱟᱵᱚ ᱱᱚᱣᱟ ᱱᱟᱣᱟ ᱥᱮᱨᱢᱟ ᱨᱮ ᱩᱱᱟᱹᱜ ᱨᱟᱹᱥᱠᱟᱹ ᱵᱩᱡᱷᱟᱹᱜ ᱠᱟᱱᱟ, ᱡᱚᱛᱚ ᱠᱚᱜᱮ ᱵᱟᱵᱚ ᱦᱟᱛᱟᱣ ᱠᱟᱜᱼᱟ᱾ ᱛᱮᱦᱮᱧ ᱟᱵᱚ ᱱᱟᱣᱟ ᱥᱮᱨᱢᱟ ᱵᱚ ᱞᱮᱵᱮᱫ ᱧᱟᱢ ᱟᱠᱟᱜᱼᱟ᱾ ᱚᱱᱠᱟ ᱵᱚ ᱨᱟᱹᱥᱠᱟᱹᱜ ᱠᱟᱱᱟ᱾ ᱦᱮᱞᱳ᱾ ᱤᱧ ᱟᱨ ᱵᱷᱟᱭ ᱤᱧ ᱜᱩᱯᱛᱟ, ᱮᱰᱤᱴᱚᱨ ᱫᱤᱱ ᱠᱟᱨᱚᱱ᱾ ᱤᱧ ᱟᱨ ᱵᱷᱟᱭ ᱤᱭᱟᱹ ᱫᱟᱹᱠᱷᱤᱱ ᱫᱤᱱ ᱠᱟᱨᱚᱱ᱾ ᱡᱟᱦᱟᱸ ᱠᱚ ᱡᱩᱫᱤ ᱮᱱᱮᱡ ᱥᱟᱱᱟᱭᱮᱫ ᱵᱚᱱᱟ, ᱥᱩᱨ ᱥᱩᱯᱩᱨ ᱠᱚ ᱵᱚᱱ ᱪᱟᱞᱟᱜ ᱠᱟᱱᱟ, ᱟᱹᱰᱤ ᱩᱥᱟᱹᱨᱟ ᱵᱟᱝ ᱠᱟᱛᱮ ᱵᱷᱤᱛᱟᱹᱨ ᱥᱮᱫ ᱵᱚᱞᱚ ᱠᱟᱛᱮ ᱵᱚᱱ ᱦᱮᱞᱳ, ᱟᱵᱚ ᱡᱟᱦᱟᱸ ᱜᱮ ᱱᱚᱰᱮ ᱫᱚ ᱛᱤᱸᱜᱩ ᱟᱠᱟᱱᱟ ᱠᱚ ᱵᱷᱚᱞᱮᱱᱴᱤᱭᱟᱨ ᱠᱚᱲᱟ᱾ ᱦᱚᱞᱟ ᱢᱟ ᱠᱷᱟᱹᱞᱤ ᱠᱮᱴ ᱜᱮ ᱧᱟᱢ ᱠᱮᱫ ᱠᱚᱣᱟ᱾ ᱵᱷᱚᱞᱮᱱᱴᱤᱭᱟᱨ ᱠᱚ ᱡᱚᱦᱟᱨ ᱠᱟᱱᱟ᱾ ᱟᱫᱚ ᱠᱮᱴ ᱜᱮ ᱠᱷᱮᱞᱳᱜᱼᱟ᱾ ᱚᱸᱰᱮ ᱫᱚ ᱡᱩᱫᱤ ᱡᱟᱦᱟᱸᱭ ᱵᱟᱭ ᱮᱱᱮᱡᱟ, ᱮᱱᱠᱷᱟᱱ ᱠᱚ ᱚᱰᱚᱠ᱾ ᱵᱷᱚᱞᱮᱱᱴᱤᱭᱟᱨ ᱠᱚ ᱡᱚᱦᱟᱨ ᱠᱟᱱᱟ᱾ ᱟᱯᱮ ᱚᱸᱰᱮ ᱠᱮᱴ ᱯᱮ ᱠᱷᱮᱞᱳᱜᱼᱟ᱾ ᱯᱩᱨᱟᱹ ᱱᱤᱛᱚᱜ ᱜᱮ ᱪᱟᱵᱟᱭᱮᱱᱟ, ᱯᱩᱨᱟᱹ ᱡᱳᱨᱫᱟᱨ ᱠᱚ ᱮᱱᱮᱡ ᱠᱟᱱᱟ᱾ ᱦᱩᱭ ᱞᱮᱱᱟ᱾ ᱟᱨ ᱥᱟᱣᱱᱟ ᱠᱟᱠᱟ ᱛᱟᱠᱚ ᱠᱩᱨᱩᱢᱩᱴᱩ ᱠᱟᱛᱮ ᱦᱩᱭ ᱟᱠᱟᱱᱟ ᱢᱮᱱᱛᱮ ᱤᱧ ᱵᱟᱲᱟᱭ ᱟᱠᱟᱫᱼᱟ᱾ ᱪᱮᱫᱟᱜ ᱟᱹᱠᱤᱱᱟᱜ ᱩᱢᱩᱞ ᱛᱮ ᱵᱮᱞᱯᱩᱥ ᱯᱟᱛᱟ ᱮᱱᱮᱡ᱾ ᱩᱱᱟᱹᱜ ᱡᱤᱭᱟᱹᱲ ᱵᱮᱱᱟᱜᱼᱟ, ᱩᱱᱟᱹᱜ ᱨᱟᱹᱥᱠᱟᱹ ᱵᱚᱱ ᱵᱩᱡᱷᱟᱹᱣᱮᱫᱼᱟ᱾ ᱛᱚ ᱱᱤᱛᱚᱜ ᱟᱵᱚ ᱫᱩᱨᱜᱟ ᱦᱮᱢᱵᱨᱚᱢ ᱛᱟᱹᱠᱤᱱ ᱮᱢᱟᱭ ᱠᱟᱱᱟ ᱡᱷᱟᱹᱞᱤ, ᱡᱚᱛᱚ ᱵᱟᱹᱞᱤᱧ ᱵᱟᱯᱞᱟ ᱞᱮᱱᱟ ᱛᱚ᱾ ᱟᱹᱰᱤ ᱨᱟᱹᱥᱠᱟᱹ ᱠᱟᱛᱷᱟ᱾ ᱱᱟᱣᱟ ᱯᱟᱲᱟ ᱠᱚᱨᱮ ᱫᱚ ᱟᱵᱚᱨᱮᱱ ᱡᱟᱦᱟᱸ ᱞᱮ ᱫᱟᱭᱤᱛᱛᱚ ᱨᱮ ᱢᱮᱱᱟᱜ ᱠᱚᱣᱟ, ᱩᱱᱟᱹᱜ ᱨᱟᱹᱥᱠᱟᱹ ᱠᱚ ᱠᱚᱨᱟᱣ ᱟᱠᱟᱫ ᱱᱚᱣᱟ ᱟᱠᱷᱲᱟ ᱰᱟᱹᱦᱤ ᱠᱚ ᱡᱚᱢᱮᱞ ᱟᱠᱟᱫᱼᱟ᱾ ᱥᱮᱫᱟᱭ ᱛᱟᱦᱮᱸ ᱠᱟᱱ, ᱦᱮᱸ, ᱯᱷᱳᱱ ᱟᱢᱟᱭ ᱱᱟ᱾ ᱥᱟᱹᱨᱤ ᱠᱟᱛᱷᱟ ᱛᱟᱦᱮᱸ ᱠᱟᱱ, ᱟᱵᱚᱣᱟᱜ ᱱᱚᱣᱟ ᱵᱮᱞᱯᱩᱥ ᱟᱹᱛᱩ ᱮᱱᱮᱡ ᱦᱩᱭ ᱠᱮᱜᱼᱟ ᱞᱮ ᱟᱞᱮ ᱫᱚ᱾ ᱯᱟᱛᱟ᱾ ᱟᱹᱰᱤ ᱥᱚᱠᱛᱚ ᱞᱟᱸᱜᱟ ᱮᱱᱟ, ᱟᱹᱰᱤ ᱜᱷᱟᱹᱲᱤᱡ ᱠᱚ ᱮᱱᱮᱡ ᱠᱮᱜᱼᱟ, ᱢᱟᱱᱮ ᱟᱫᱷᱟ ᱜᱷᱚᱱᱴᱟ ᱜᱟᱱ, ᱟᱫᱷᱟ ᱜᱷᱚᱱᱴᱟ ᱜᱟᱱ ᱯᱟᱞᱮ ᱡᱮ᱾ ᱚᱱᱟ ᱤᱫᱤ ᱛᱮ ᱱᱤᱛᱚᱜ ᱫᱚᱞᱮ ᱨᱩᱣᱟᱹᱲ ᱠᱟᱱᱟ ᱱᱟ ᱟᱯᱮ᱾ ᱠᱚᱲᱟ ᱫᱚ ᱱᱚᱰᱮ ᱚᱠᱟ ᱥᱮᱫ ᱨᱮ ᱡᱚᱴᱟᱣ ᱠᱚ ᱢᱮᱱᱟᱜ ᱠᱚᱣᱟ? ᱱᱚᱣᱟ ᱱᱚᱛᱮ ᱨᱮ᱾ ᱱᱚᱰᱮ ᱫᱚ ᱵᱟᱝ᱾ ᱦᱮᱸ᱾ ᱯᱷᱟᱭᱱᱟᱞᱤ ᱱᱤᱛᱚᱝ ᱟᱞᱮ ᱨᱟᱭᱨᱚᱝᱯᱩᱨ ᱚᱲᱟᱜ ᱞᱮ ᱥᱮᱴᱮᱨ ᱮᱱᱟ ᱱᱟᱦᱟᱜ, ᱟᱨ ᱛᱮᱦᱮᱧ ᱫᱚ ᱟᱹᱛᱩ ᱫᱚ ᱵᱟᱞᱮ ᱪᱟᱞᱟᱣ ᱞᱮᱱᱟ, ᱱᱚᱣᱟ ᱨᱟᱭᱨᱚᱝᱯᱩᱨ ᱞᱮ ᱦᱮᱡ ᱮᱱᱟ᱾ ᱵᱮᱞᱯᱩᱥ ᱯᱟᱛᱟ ᱨᱮ ᱟᱹᱰᱤ ᱥᱚᱠᱛᱚ ᱞᱮ ᱮᱱᱮᱡ ᱠᱮᱜᱼᱟ, ᱟᱨ ᱩᱱᱠᱩ ᱡᱟᱦᱟᱸᱭ ᱤᱨᱤᱞ ᱠᱩᱲᱤ ᱛᱟᱠᱚ ᱠᱚ ᱦᱮᱡ ᱞᱮᱱᱟ ᱛᱟᱦᱮᱸᱫ ᱟᱹᱛᱩ ᱠᱷᱚᱱᱟᱜ, ᱩᱱᱠᱩ ᱦᱚᱸᱠᱚ ᱨᱩᱣᱟᱹᱲ ᱮᱱᱟ ᱱᱟᱦᱟᱜ, ᱟᱨ ᱟᱞᱮ ᱨᱟᱭᱨᱚᱝᱯᱩᱨ ᱥᱮᱫ ᱞᱮ ᱦᱮᱡ ᱮᱱᱟ᱾ ᱟᱨ ᱩᱱᱠᱩ ᱫᱚ ᱱᱤᱛᱚᱜ ᱛᱟᱲᱟᱢ ᱛᱮᱠᱚ ᱪᱟᱞᱟᱜ ᱠᱟᱱᱟ ᱱᱟᱦᱟᱜ ᱟᱞᱮ ᱟᱹᱛᱩ᱾ ᱟᱨ ᱟᱞᱮ ᱫᱚ ᱱᱤᱛᱚᱜ ᱨᱟᱭᱨᱚᱝᱯᱩᱨ ᱱᱚᱰᱮ ᱥᱮᱴᱮᱨ ᱮᱱᱟᱞᱮ᱾ ᱟᱨ ᱢᱟᱱᱮ ᱟᱹᱰᱤ ᱥᱚᱠᱛᱚ ᱤᱱᱡᱚᱭ ᱠᱮᱜᱼᱟ ᱞᱮ ᱚᱸᱰᱮ ᱪᱟᱞᱟᱣ ᱠᱟᱛᱮᱫ, ᱮᱱᱮᱡ ᱠᱮᱜᱼᱟ ᱞᱮ ᱥᱚᱠᱛᱚ᱾ ᱟᱨ ᱤᱧᱟᱹᱜ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣᱮᱫᱼᱟ, ᱠᱚᱢᱮᱱᱴ ᱠᱟᱛᱮ ᱞᱟᱹᱭ ᱯᱮ᱾ ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ ᱛᱚ ᱥᱟᱵᱥᱠᱨᱟᱭᱤᱵ ᱠᱟᱜ ᱯᱮ ᱛᱟᱹᱞᱤᱧ ᱱᱟᱦᱟᱜ ᱟᱹᱞᱤᱧᱟᱜ ᱪᱮᱱᱮᱞ, ᱤᱱᱟᱹ ᱫᱚ ᱟᱨ ᱚᱱᱠᱟ ᱜᱮ ᱵᱞᱚᱜ ᱵᱷᱤᱰᱤᱭᱳ ᱧᱮᱞ ᱫᱟᱲᱮᱭᱟᱜᱼᱟ ᱯᱮ᱾ ᱛᱚ ᱛᱮᱦᱮᱧ ᱞᱟᱹᱜᱤᱫ ᱛᱮᱫᱚ ᱵᱟᱭ ᱟᱨ ᱡᱚᱦᱟᱨ᱾